ᱡᱚᱢ ᱵᱟᱲᱟᱭᱟᱵᱚᱱ, ᱡᱚᱜ ᱠᱷᱟᱱ ᱦᱟᱸᱜ᱾ ᱩᱱᱤ ᱢᱟᱜ ᱠᱟᱭ ᱠᱟᱱᱟ, ᱯᱚᱴᱚᱨ ᱡᱚᱢ ᱵᱟᱲᱟᱭᱟᱵᱚᱱ᱾ ᱥᱟᱱᱟᱢ ᱠᱚᱜᱮ ᱡᱚᱦᱟᱨ᱾ ᱟᱨ ᱟᱹᱰᱤ ᱫᱤᱱ ᱯᱚᱨᱮ ᱵᱷᱤᱰᱤᱭᱳ ᱨᱮᱧ ᱦᱤᱡᱩᱜ ᱠᱟᱱᱟ, ᱫᱮᱠᱷᱟ ᱫᱚᱨᱥᱚᱱᱚᱜ ᱠᱟᱹᱱᱟᱹᱧ ᱥᱮ᱾ ᱟᱨ ᱪᱤᱠᱟᱹᱢ ᱚᱱᱠᱟ ᱜᱮ ᱠᱚᱱᱴᱟᱠᱴ ᱵᱟᱭ ᱧᱟᱢᱚᱜ ᱠᱷᱟᱱ ᱵᱷᱟᱜᱮ ᱵᱟᱭ ᱦᱤᱡᱩᱜᱼᱟ ᱵᱷᱤᱰᱤᱭᱳ ᱠᱚ ᱟᱹᱜᱩ ᱨᱮᱱᱟᱜ᱾ ᱟᱨ ᱟᱥᱟᱧ ᱯᱟᱞᱮ ᱟᱯᱮ ᱠᱚ ᱱᱟᱯᱟᱭ ᱠᱚᱜᱮ ᱢᱮᱱᱟᱜ ᱯᱮᱭᱟ᱾ ᱟᱨ ᱤᱧ ᱫᱚ ᱱᱟᱯᱟᱭ ᱵᱟᱹᱱᱩᱜ, ᱚᱱᱟ ᱞᱟᱹᱜᱤᱫ ᱵᱷᱤᱰᱤᱭᱳ ᱠᱚᱨᱮ ᱵᱟᱝ ᱦᱤᱡᱩᱜ ᱠᱟᱹᱱᱟᱹᱧ ᱥᱮ᱾ ᱟᱨ ᱱᱮᱜᱼᱮ ᱱᱤᱝᱠᱟᱹ, ᱟᱨ ᱰᱮᱞᱤ ᱪᱮᱫ ᱠᱚ ᱧᱮᱞ ᱩᱭᱦᱟᱹᱨ ᱵᱟᱲᱟᱭᱟᱹᱧ ᱥᱮ᱾ ᱟᱨ ᱛᱷᱚᱲᱟ ᱟᱞᱟᱜᱤᱧ ᱠᱷᱟᱹᱞᱤ ᱵᱷᱤᱰᱤᱭᱳ ᱠᱚᱨᱟᱣ ᱥᱟᱱᱟᱧᱟ, ᱵᱟᱝᱠᱷᱟᱱ ᱫᱚ ᱵᱟᱝ᱾ ᱟᱨ ᱟᱹᱰᱤ ᱥᱚᱠᱛᱚ ᱜᱚᱨᱚᱢ ᱠᱟᱱᱟ᱾ ᱜᱚᱨᱚᱢ ᱢᱟ ᱦᱮᱸ ᱥᱮ, ᱡᱟᱹᱯᱩᱫ ᱫᱚ ᱡᱟᱹᱯᱩᱫᱮᱫ ᱜᱮᱭᱟᱭ ᱵᱤᱪ ᱵᱤᱪ ᱨᱮ, ᱟᱨ ᱜᱚᱨᱚᱢ ᱜᱚᱨᱚᱢ ᱠᱟᱱᱟ᱾ ᱛᱚ ᱩᱛᱩᱧ ᱪᱚᱸᱫᱟ ᱟᱠᱟᱫ, ᱤᱥᱤᱱ ᱦᱩᱭᱩᱜ ᱠᱟᱱᱟ ᱛᱤᱧ᱾ ᱟᱨ ᱩᱥᱠᱮ ᱵᱟᱫ ᱨᱩᱴᱤ ᱠᱚ ᱵᱮᱱᱟᱣ ᱦᱩᱭᱩᱜᱼᱟ ᱦᱮᱸ ᱥᱮ᱾ ᱟᱨ ᱥᱮᱛᱟᱜ ᱨᱮᱢᱟ ᱱᱚᱜᱼᱚ ᱱᱚᱝᱠᱟ, ᱱᱚᱜᱼᱚ ᱱᱚᱣᱟ ᱠᱚᱜᱮ ᱠᱟᱹᱢᱤ ᱛᱟᱦᱮᱱᱟ᱾ ᱟᱨ ᱪᱮᱫ ᱮᱢ ᱪᱤᱠᱟᱹᱭᱟ? ᱟᱨ ᱚᱲᱟᱜ ᱠᱚᱨᱮ ᱛᱟᱦᱮᱱ ᱠᱷᱟᱱ ᱫᱚ ᱪᱮᱫ ᱞᱮᱠᱟ ᱜᱚᱨᱚᱢ ᱠᱟᱱᱟ, ᱟᱞᱚᱢ ᱢᱮᱱᱟ, ᱜᱚᱨᱚᱢ ᱛᱮ ᱯᱟᱠ ᱯᱟᱠᱟ ᱪᱟᱵᱟᱜ ᱠᱟᱱᱟ᱾ ᱟᱨ ᱡᱟᱹᱯᱩᱫ ᱫᱤᱱ ᱦᱚᱸ ᱜᱚᱨᱚᱢ ᱠᱟᱱ ᱜᱮᱭᱟ᱾ ᱟᱨ ᱛᱮᱦᱮᱧ ᱫᱚ ᱵᱟᱹᱵᱩᱣᱟᱜ ᱪᱷᱩᱴᱤ ᱜᱮ, ᱚᱲᱟᱜ ᱨᱮᱜᱮ ᱢᱮᱱᱟᱭᱟ ᱥᱮ᱾ ᱚᱱᱟ ᱩᱱᱤ ᱠᱷᱮᱞ ᱵᱟᱲᱟᱭ ᱠᱟᱱᱟ, ᱪᱮᱫ ᱠᱚᱪᱚ ᱪᱤᱠᱟᱹᱭᱮᱫᱼᱟ, ᱟᱡ ᱮ ᱵᱟᱰᱟᱭᱟ᱾ ᱪᱤᱠᱟᱹᱭᱟᱢ ᱵᱟᱹᱵᱩ? ᱵᱟᱹᱵᱩ, क्या कर रहा था झूला से? झूला आपका बड़ा है। ठीक है, ठीक है, बस। ᱩᱛᱩ ᱫᱩᱧ ᱟᱬᱜᱚ ᱠᱮᱜᱼᱟ ᱟᱨ ᱱᱤᱛᱚᱜ ᱫᱚ ᱱᱚᱜᱼᱚᱭ ᱨᱩᱴᱤᱧ ᱵᱮᱱᱟᱣ ᱞᱟᱹᱜᱤᱫ᱾ ᱟᱫᱚ ᱤᱱᱰᱮᱠᱥ ᱛᱤᱧ ᱪᱚᱸᱫᱟ ᱥᱮ ᱨᱚᱦᱚᱲ ᱨᱚᱦᱚᱲ ᱨᱩᱴᱤ ᱵᱮᱱᱟᱜᱼᱟ ᱪᱮᱫ ᱞᱮᱠᱟ ᱪᱚ ᱥᱮ, ᱟᱨ ᱱᱚᱣᱟ ᱪᱮᱫ ᱞᱟᱹᱭ ᱠᱚ, ᱱᱚᱣᱟ ᱞᱳᱦᱟ ᱣᱟᱞᱟ ᱛᱟᱣᱟ ᱛᱚ ᱵᱷᱟᱹᱜᱤ ᱵᱟᱭ ᱜᱟᱱᱚᱜᱼᱟ᱾ ᱟᱨ ᱤᱱᱰᱟᱠᱥᱚᱱ ᱛᱟᱣᱟ ᱨᱮᱠᱷᱟᱱ ᱫᱚ ᱵᱷᱟᱹᱜᱤ ᱜᱮ ᱜᱟᱱᱚᱜᱼᱟ᱾ ᱟᱫᱚ ᱪᱚᱞᱚ ᱱᱤᱛᱚᱜ ᱤᱥᱤᱱ ᱵᱟᱥᱟᱝ ᱯᱷᱟᱴᱟᱯᱷᱟᱴᱤᱧ ᱠᱚᱨᱟᱣ ᱞᱮᱜᱮ, ᱟᱨ ᱵᱟᱫ ᱵᱟᱹᱠᱤ ᱠᱟᱹᱢᱤ ᱠᱚ ᱢᱮᱱᱟᱜ ᱜᱮᱭᱟ ᱟᱹᱰᱤ ᱜᱟᱱ᱾ ᱟᱨ ᱛᱮᱦᱮᱧᱟᱜ ᱵᱷᱤᱰᱤᱭᱳ ᱠᱚ ᱪᱮᱫ ᱞᱮᱠᱟᱱᱟ, ᱟᱫᱚ ᱛᱟᱦᱮᱱ ᱯᱮ᱾ ᱞᱟᱛᱟᱨ ᱠᱷᱚᱡ ᱢᱟᱜ ᱠᱟᱜ ᱢᱮ ᱥᱮ ᱚᱸᱰᱮ, ᱠᱷᱟᱹᱞᱤ ᱜᱮ ᱪᱮᱛᱟᱱ ᱠᱷᱚᱡ ᱮᱢ ᱰᱩᱜᱟᱹᱣᱮᱜᱼᱟ᱾ ᱪᱮᱫ ᱥᱤᱡᱤᱱᱤ? ᱢᱟ ᱱᱚᱣᱟ ᱫᱟᱨᱮ᱾ ᱚᱠᱟ ᱫᱟᱨᱮ? ᱱᱚᱜᱼᱚ ᱱᱟ ᱥᱟᱥᱟᱝ ᱜᱮ ᱵᱟᱦᱟᱜ ᱫᱚ ᱱᱚᱣᱟ᱾ ᱦᱮᱸ? ᱱᱚᱣᱟ ᱥᱟᱥᱟᱝ ᱜᱮ ᱵᱟᱦᱟᱜ ᱫᱚ ᱰᱟᱹᱞᱤᱭᱟ᱾ ᱠᱷᱟᱹᱞᱤ ᱪᱮᱛᱟᱱ ᱠᱷᱚᱡ ᱜᱮ ᱰᱩᱞᱟᱹᱣ ᱟᱬᱜᱚᱭᱮᱜᱼᱟᱭ᱾ ᱱᱚᱣᱟ? ᱦᱳᱭ᱾ ᱚᱠᱚᱭ ᱢᱮᱛᱟᱜ ᱢᱮᱭᱟ? ᱨᱚᱦᱚᱭ ᱩᱸᱰᱤ ᱢᱟᱱᱟ ᱮᱱᱠᱷᱟᱱ ᱵᱟᱢ ᱟᱸᱡᱚᱢᱮᱜᱼᱟ, ᱦᱮᱸ? ᱨᱚᱦᱚᱭ ᱫᱚ ᱛᱤᱱᱟᱹᱜ ᱪᱮᱦᱨᱟ ᱧᱮᱞᱚᱜ ᱠᱟᱱᱟ, ᱛᱟᱦᱞᱮ ᱵᱟᱢ ᱨᱚᱦᱚᱭᱟ? ᱱᱤᱛᱚᱜ ᱪᱮᱫ ᱞᱮᱠᱟ ᱜᱟᱡᱟᱲᱚᱜ ᱠᱟᱱᱟ? ᱜᱟᱡᱟᱲᱚᱜ ᱜᱮᱭᱟ, ᱜᱟᱡᱟᱲ ᱫᱚ ᱵᱟᱭ ᱜᱟᱡᱟᱲᱚᱜᱼᱟ᱾ ᱚᱲᱟᱜ ᱮ ᱫᱟᱞᱚᱵ ᱜᱚᱫ ᱠᱟᱜᱼᱟ᱾ ᱚᱲᱟᱜ ᱮ ᱫᱟᱞᱚᱵ ᱜᱚᱫ ᱠᱟᱜᱼᱟ᱾ ᱱᱚᱜᱼᱚᱭ ᱛᱟᱹᱨᱤᱡ ᱱᱚᱛᱮ ᱨᱮ ᱪᱟᱣᱞᱮ ᱢᱟᱹᱨᱤᱪ ᱟᱨ ᱦᱟᱱᱮ ᱛᱟᱹᱨᱤᱡ ᱡᱚᱵᱟ ᱢᱤᱫᱴᱤᱡ ᱵᱟᱦᱟ ᱠᱟᱱᱟ, ᱟᱹᱰᱤ ᱪᱚᱨᱚᱠ ᱧᱮᱞᱚᱜ ᱠᱟᱱᱟ᱾ ᱟᱨ ᱱᱚᱛᱮ ᱨᱮ ᱢᱩᱱᱜᱟᱹ, ᱱᱚᱰᱮ ᱜᱮ ᱟᱹᱰᱤ ᱠᱤᱪᱷᱩ ᱢᱮᱱᱟᱜᱼᱟ᱾ ᱢᱩᱱᱜᱟᱹ ᱢᱮᱱᱟᱜᱼᱟ, ᱥᱤᱸᱡᱚ ᱢᱮᱱᱟᱜᱼᱟ, ᱠᱚᱢᱞᱟ ᱢᱮᱱᱟᱜᱼᱟ, ᱥᱮ ᱱᱤᱢᱵᱩ ᱠᱟᱱᱟ, ᱪᱮᱫ ᱞᱟᱹᱭᱟᱠᱚ? ᱪᱟᱣᱞᱮ ᱢᱟᱹᱨᱤᱪ ᱜᱚᱫ ᱟᱠᱟᱱᱟ᱾ ᱵᱤᱞᱤ ᱟᱠᱟᱱᱟ ᱟᱹᱰᱤ ᱪᱮᱦᱨᱟ᱾ ᱚᱠᱟ ᱢᱩᱱᱜᱟᱹ? ᱱᱚᱛᱮᱱᱟᱜ ᱫᱚ᱾ ᱮᱢᱟ ᱠᱟᱢ᱾ ᱩᱛᱩ ᱢᱮᱱᱟᱜ ᱫᱚ ᱛᱮᱦᱮᱧ ᱫᱚ᱾ ᱪᱮᱫ ᱢᱩᱱᱜᱟᱹ ᱟᱲᱟᱜ? ᱡᱚᱢᱮᱫ ᱫᱚ ᱢᱮᱥᱮ᱾ ᱡᱚᱢ ᱵᱟᱢ ᱡᱚᱢᱟ? ᱜᱟᱹᱰᱟᱹᱨ ᱢᱟᱜ ᱥᱟᱱᱟᱧ ᱠᱟᱱᱟ᱾ ᱚᱰᱚᱠᱚᱜ ᱜᱮᱭᱟ᱾ ᱩᱱᱤ ᱪᱤᱞᱤ ᱤᱭᱟᱹ ᱠᱟᱱᱟᱭ, ᱵᱮᱥ ᱜᱮᱭᱟ ᱩᱱᱤ? ᱩᱱᱤ ᱜᱚᱸᱜᱟ? ᱢᱟᱜ ᱛᱷᱩᱞᱩᱜ ᱛᱷᱩᱞᱩᱜ ᱞᱮᱠᱷᱟᱱ ᱤᱭᱟᱹᱜᱼᱟ ᱚᱸᱰᱮ᱾ ᱵᱟᱨ ᱴᱷᱮᱱᱮᱢ ᱤᱭᱟᱹ ᱠᱟᱜ ᱠᱷᱟᱱ ᱜᱮ ᱤᱭᱟᱹᱜ ᱠᱟᱱᱟ ᱛᱟᱭ᱾ ᱡᱚᱜᱼᱟ, ᱡᱚᱢ ᱵᱟᱲᱟᱭᱟᱵᱚ ᱯᱩᱨᱟᱹ᱾ ᱟᱨ ᱚᱱᱟ ᱯᱤᱯᱟᱹ ᱢᱟᱜ ᱛᱟᱨᱟ ᱠᱟᱜ ᱢᱮ, ᱠᱷᱟᱹᱞᱤ ᱜᱮ ᱵᱟᱭ ᱡᱚᱜᱼᱟ᱾ ᱵᱮᱠᱟᱨ ᱥᱤᱨᱯ ᱫᱟᱨᱮ ᱤᱭᱟᱹ ᱞᱟᱹᱜᱤᱫ᱾ ᱡᱚᱜᱼᱟ ᱛᱟᱢ ᱱᱟ, ᱢᱟᱜ ᱠᱚ ᱛᱟᱢ ᱵᱟᱭ ᱡᱚ ᱞᱮᱱᱟ᱾ ᱱᱚᱜᱼᱚ ᱱᱚᱣᱟ ᱛᱚᱯᱟ ᱠᱟᱜ ᱢᱮ, ᱱᱚᱰᱮ ᱠᱷᱚᱡ ᱧᱚᱜ ᱚᱰᱚᱠ᱾ ᱦᱚᱞᱟᱭ ᱫᱟᱜ ᱟᱠᱟᱫ ᱫᱚ ᱯᱩᱨᱟᱹ ᱟᱞᱜᱟ ᱟᱠᱟᱱᱟ ᱥᱮ ᱫᱟᱜ ᱛᱮ᱾ ᱡᱚᱢ ᱵᱟᱲᱟᱭᱟᱵᱚᱱ, ᱡᱚᱜ ᱠᱷᱟᱱ ᱱᱟᱜ᱾ ᱩᱱᱤ ᱢᱟᱜ ᱠᱟᱭ ᱠᱟᱱᱟ, ᱯᱚᱴᱚᱨ ᱡᱚᱢ ᱵᱟᱲᱟᱭᱟᱵᱚᱱ᱾ ᱯᱩᱱᱭᱟᱹ ᱯᱩᱱᱭᱟᱹ ᱟᱹᱰᱤ ᱥᱤᱵᱤᱞ ᱥᱤᱵᱤᱞ ᱩᱛᱩ ᱛᱮᱦᱮᱧ ᱫᱚ᱾ ᱟᱢᱲᱟ ᱞᱮ ᱩᱛᱩ ᱟᱠᱟᱫ ᱠᱚᱣᱟ ᱛᱮᱦᱮᱧ ᱫᱚ, ᱟᱢᱲᱟ᱾ ᱟᱨ ᱫᱟᱜ ᱮ ᱧᱩᱨᱮᱜᱼᱟ, ᱨᱤᱢᱤᱞ ᱨᱤᱢᱤᱞ ᱦᱟᱞᱠᱟ ᱦᱟᱞᱠᱟ, ᱠᱩᱥᱩᱢ ᱠᱩᱥᱩᱢ ᱧᱩᱨᱮᱜᱼᱟᱭ ᱥᱮ᱾ ᱚᱱᱛᱮ ᱨᱮ ᱡᱚᱢ ᱩᱱᱤ ᱛᱟᱹᱨᱤᱡ᱾ बुढ़ी खाना। ᱵᱩᱲᱤ? अच्छा, बुड़ी लाया है, बुड़ी। दो बार खाना खाया, अभी एक बार खा रहा हूँ। अच्छा। जिल पहले मैं खा लिया। अच्छा, जिल पहले मैं खा लिया। ᱤᱧᱟᱹᱜ ᱩᱛᱩ ᱛᱤᱧ ᱟᱹᱞᱩ ᱩᱛᱩ, ᱠᱩᱸᱫᱽᱨᱤ ᱩᱛᱩ, ᱵᱮᱸᱜᱟᱲ ᱩᱛᱩ᱾ ᱟᱨ ᱪᱮᱫ ᱞᱮᱠᱟ ᱜᱚᱰᱚ ᱜᱚᱰᱚᱭᱮᱫ ᱟᱭ, ᱯᱩᱨᱟᱹ ᱤᱭᱟᱹᱭᱮᱫ ᱪᱮᱫ ᱠᱚ ᱞᱟᱹᱭᱟ ᱠᱚ᱾ ᱟᱨ ᱤᱧ ᱠᱷᱮᱞ ᱟᱹᱧ ᱱᱤᱛᱚᱜ᱾ ᱠᱷᱮᱞ ᱞᱟᱹᱜᱤᱫ ᱴᱤᱭᱩᱥᱚᱱ ᱴᱟᱭᱤᱢ ᱛᱟᱠᱚ ᱦᱩᱭᱩᱜ ᱞᱟᱜᱟᱱ ᱦᱟᱸᱜ, ᱵᱤᱴᱤ ᱞᱟᱸᱜᱟ ᱴᱤᱭᱩᱥᱚᱱ ᱠᱤᱱ ᱪᱟᱞᱟᱜᱼᱟ᱾ ᱦᱚᱰᱚ ᱦᱚᱰᱚᱭᱮᱫᱼᱟ, ᱫᱟᱜ ᱫᱚ ᱵᱟᱭ ᱦᱤᱡᱩᱜ ᱠᱟᱱᱟ, ᱢᱚᱛᱞᱚᱵ ᱯᱷᱩᱥᱩᱨ ᱯᱷᱩᱥᱩᱨ ᱧᱩᱨᱮᱜᱼᱟᱭ ᱥᱮ, ᱟᱨ ᱱᱮᱛᱟᱨ ᱫᱤᱱ ᱫᱟᱜ ᱦᱚᱸ ᱫᱚᱨᱠᱟᱨ ᱜᱮᱭᱟ ᱥᱮ᱾ ᱟᱫᱚ ᱵᱷᱟᱵᱽ ᱠᱟᱱᱟ ᱛᱚ, ᱱᱤᱝᱠᱟᱹ ᱫᱟᱜ ᱨᱮᱫᱚ ᱥᱚᱠᱛᱚᱭ ᱫᱟᱜᱟ ᱛᱚᱵᱮ ᱮᱱᱟᱝ, ᱦᱮᱸ ᱥᱮ᱾ ᱟᱨ ᱵᱟᱦᱟ ᱠᱚᱫᱚ ᱛᱟᱞᱮ ᱵᱟᱹᱱᱩᱜ ᱟᱱᱟ ᱪᱮᱫ ᱦᱚᱸ᱾ ᱱᱚᱛᱮ ᱨᱮ ᱢᱤᱫᱴᱤᱡ ᱱᱚᱜᱼᱚᱭ ᱪᱟᱢᱮᱞᱤ ᱵᱟᱦᱟ ᱠᱟᱱᱟ, ᱱᱚᱜᱼᱚᱭ ᱛᱟᱨᱮ ᱥᱚ ᱠᱟᱱᱟ᱾ ᱱᱚᱛᱮ ᱨᱮ ᱢᱤᱫᱴᱤᱡ ᱪᱟᱢᱮᱞᱤ ᱵᱟᱦᱟ ᱠᱟᱱᱟ᱾ ᱟᱹᱰᱤ ᱪᱮᱦᱨᱟ ᱥᱚ ᱠᱟᱱᱟ᱾ ᱟᱨ ᱯᱮᱭᱟ ᱯᱩᱱᱭᱟᱹ ᱵᱟᱦᱟ ᱞᱮᱱᱟ, ᱚᱱᱟ ᱠᱚᱫᱚ ᱜᱚᱫ ᱠᱮᱜᱼᱟᱭ, ᱦᱮᱸ ᱥᱮ᱾ ᱟᱨ ᱱᱚᱛᱮ ᱨᱮ ᱠᱟᱹᱣᱨᱟᱹ ᱟᱲᱟᱜ ᱟᱠᱟᱱᱟ, ᱠᱟᱹᱣᱨᱟᱹ ᱩᱛᱩ ᱜᱟᱱᱚᱜᱼᱟ ᱟᱨ ᱠᱤᱪᱷᱩ ᱫᱤᱱ ᱠᱷᱟᱱ᱾ ᱦᱩᱛᱨᱩ ᱟᱲᱟᱜ ᱠᱟᱱᱟ᱾ ᱟᱨ ᱱᱚᱛᱮ ᱨᱮ ᱱᱚᱣᱟ ᱢᱟᱲᱟᱝ ᱵᱷᱤᱰᱤᱭᱳ ᱠᱚᱨᱮ ᱟᱹᱰᱤ ᱜᱟᱱ ᱢᱮᱱᱟᱜ ᱜᱮᱭᱟ ᱥᱮ ᱱᱚᱣᱟ᱾ ᱟᱨ ᱱᱚᱣᱟ ᱪᱟᱱᱟ ᱫᱟᱨᱮ ᱠᱟᱱᱟ᱾ ᱪᱟᱱᱟ ᱫᱟᱨᱮ, ᱱᱚᱣᱟ ᱪᱮᱫ ᱞᱟᱹᱭᱟ ᱠᱚ? ᱳᱭ, ᱤᱥᱠᱳ ᱵᱷᱤ ᱫᱤᱠᱷᱟ᱾ ᱥᱟᱢᱵᱟᱜ ᱠᱟᱱᱟ ᱞᱮ ᱵᱟᱦᱟ ᱠᱚᱨᱮ᱾ ᱟᱪᱪᱷᱟ, ᱴᱷᱤᱠ ᱜᱮᱭᱟ, ᱚᱱᱮ ᱵᱟᱹᱵᱩ ᱫᱮᱠᱷᱟᱣ ᱟᱯᱮ ᱠᱟᱱᱟ ᱪᱟᱱᱟ ᱫᱟᱨᱮ᱾ ᱱᱚᱣᱟ ᱪᱟᱱᱟ ᱫᱟᱨᱮ ᱠᱟᱱᱟ᱾ ᱩᱠᱩᱨᱤᱡ ᱪᱟᱱᱟ ᱫᱟᱨᱮ? ᱫᱮᱠᱷᱟᱣ ᱢᱮ᱾ ᱱᱚᱣᱟ ᱪᱟᱱᱟ ᱫᱟᱨᱮ ᱠᱟᱱᱟ᱾ ᱩᱠᱩᱨᱤᱡ ᱪᱟᱱᱟ ᱫᱟᱨᱮ ᱠᱟᱱᱟ? ᱦᱚᱸ᱾ ᱟᱪᱪᱷᱟ, ᱚᱱᱟᱞᱮ ᱚᱸᱰᱮ ᱫᱚᱦᱚ ᱟᱠᱟᱫ ᱞᱮ᱾ ᱟᱨ ᱱᱚᱣᱟ, ᱟᱫᱚ ᱦᱩᱭᱩᱜ ᱟᱨ ᱱᱚᱣᱟ ᱦᱩᱭᱱᱟ᱾ ᱜᱩᱞᱟᱵ ᱠᱟᱱᱟ, ᱜᱩᱞᱟᱵ᱾ ᱩᱠᱩᱨᱤᱡ ᱚᱠᱟᱨᱮ ᱜᱩᱞᱟᱵ? ᱱᱚᱣᱟ᱾ ᱟᱪᱪᱷᱟ᱾ ᱱᱚᱣᱟ ᱜᱩᱞᱟᱵ ᱠᱟᱱᱟ᱾ ᱚᱱᱟ ᱫᱚ ᱜᱩᱞᱟᱵ ᱠᱟᱱᱟ? ᱦᱚᱸ᱾ ᱟᱨ ᱪᱮᱫ ᱠᱟᱱᱟ? ᱟᱨ ᱠᱩᱪᱷ ᱱᱟᱦᱤ ᱦᱟᱭ᱾ ᱞᱟᱹᱭ ᱢᱮ, ᱟᱨ ᱪᱮᱫ ᱠᱟᱱᱟ? ᱟᱨ ᱠᱩᱪᱷ ᱱᱟᱦᱤ ᱦᱟᱭ᱾ ᱠᱩᱪᱷ ᱱᱟᱦᱤ ᱦᱟᱭ? ᱟᱨ ᱚᱱᱟ ᱠᱚ ᱱᱟᱦᱤ ᱯᱟᱛᱟ᱾ ᱟᱨ ᱵᱟᱭ ᱵᱟᱰᱟᱭ ᱞᱟᱹᱭᱮᱫᱼᱟ᱾ ᱞᱟᱹᱭ ᱢᱮ, ᱟᱨ ᱪᱮᱫ ᱠᱟᱱᱟ? ᱟᱨ ᱠᱩᱪᱷ ᱱᱟᱦᱤ ᱯᱟᱛᱟ᱾ ᱯᱟᱛᱟ ᱠᱟᱱᱟ᱾ ᱱᱚᱣᱟ ᱫᱚ ᱡᱚᱢᱟ ᱠᱚ᱾ ᱱᱤᱢ ᱯᱟᱛᱟ ᱠᱚ ᱡᱚᱢᱟ᱾ ᱦᱮᱸ᱾ ᱱᱚᱣᱟ ᱠᱟᱱᱟ ᱠᱟᱣᱨᱟ᱾ ᱫᱤᱠᱷᱟ ᱫᱤᱭᱮ᱾ ᱟᱨ ᱠᱟᱹᱣᱨᱟᱹ ᱪᱤᱠᱟᱹᱭᱟᱠᱚ? ᱟᱨ ᱱᱚᱜᱼᱚ ᱱᱚᱣᱟ ᱵᱟᱦᱟ ᱞᱟᱹᱭᱟᱠᱚ ᱪᱮᱫ ᱵᱟᱦᱟ ᱠᱟᱱᱟ? ᱤᱧ ᱫᱚ ᱠᱷᱮᱞ ᱠᱟᱹᱱᱟᱹᱧ᱾ ᱟᱢᱟᱜ ᱵᱷᱤᱰᱤᱭᱳ ᱨᱮ ᱚᱞᱨᱮᱰᱤ ᱢᱮᱱᱟᱜ ᱜᱮᱭᱟ ᱱᱚᱣᱟ ᱵᱟᱦᱟ ᱫᱚ᱾ ᱱᱤᱛᱚᱜ ᱫᱚ ᱧᱮᱞᱚᱜ ᱠᱟᱱᱟ ᱫᱟᱨᱮ ᱯᱮᱨᱮᱡ ᱵᱟᱦᱟ ᱟᱠᱟᱱᱟ᱾ ᱟᱫᱚ ᱜᱚᱫ ᱥᱩᱥᱩᱨ ᱵᱟᱝ ᱢᱮᱱᱟᱜ ᱠᱚᱣᱟ ᱱᱚᱰᱮ᱾ ᱟᱨ ᱱᱚᱣᱟ ᱫᱚ ᱠᱟᱱᱟ, ᱮ ᱛᱚ ᱫᱮᱠᱷᱮ ᱱᱟᱦᱤ ᱦᱩᱣᱟ᱾ ᱟᱨ ᱱᱚᱣᱟ ᱠᱟᱱᱟ ᱨᱤᱢᱤᱞ ᱟᱠᱟᱫ ᱟᱨ ᱫᱟᱜ ᱦᱤᱡᱩᱜ ᱞᱟᱹᱜᱤᱫ ᱯᱟᱞᱮᱱ ᱦᱮᱸᱥᱮ᱾ ᱟᱨ ᱞᱩᱜᱽᱲᱤ ᱞᱤᱧ ᱛᱟᱥᱮ ᱟᱠᱟᱫ, ᱯᱩᱥᱩᱨ ᱯᱩᱥᱩᱨ ᱧᱩᱨᱮᱜᱼᱟᱭ᱾ ᱟᱨ ᱨᱤᱢᱤᱞ ᱟᱠᱟᱫ ᱟᱨ ᱫᱚᱱᱚᱭᱟ ᱪᱮᱫ ᱞᱮᱠᱟ? ᱟᱨ ᱦᱩᱭᱩᱜᱼᱟ ᱥᱮ ᱵᱟᱝ? ᱜᱚᱴᱟ ᱨᱤᱢᱤᱞ ᱟᱠᱟᱫ ᱟᱨ ᱞᱩᱜᱽᱲᱤ ᱛᱟᱞᱮ ᱵᱟᱭ ᱨᱚᱦᱚᱲ ᱟᱠᱟᱱᱟ, ᱨᱚᱦᱚᱲ ᱫᱚ ᱚᱫᱟ ᱜᱮᱭᱟ᱾ ᱵᱟᱝ ᱛᱟᱹᱨᱩᱵ᱾ ᱟᱨ ᱱᱤᱛᱚᱜ 6ᱴᱟ ᱥᱟᱰᱮᱭᱮᱱᱟ ᱦᱮᱸ ᱥᱮ᱾ ᱟᱨ ᱱᱤᱛᱚᱜ ᱫᱚ ᱫᱟᱠᱟ ᱠᱚ ᱪᱚᱸᱫᱟ ᱦᱩᱭᱩᱜᱼᱟ᱾ ᱟᱫᱚ ᱱᱚᱛᱮ ᱥᱤᱠᱲᱤᱡ ᱫᱚᱢᱮ ᱥᱚᱠᱛᱚ ᱵᱷᱮᱲ ᱵᱷᱮᱲᱮᱜ ᱠᱟᱱᱟ ᱠᱚ ᱱᱚᱣᱟ᱾ ᱱᱚᱛᱮ ᱥᱤᱠᱲᱤᱡ ᱫᱚᱢᱮ ᱠᱚ ᱵᱚᱞᱚᱱ ᱠᱟᱱᱟ ᱥᱮ᱾ ᱟᱨ ᱱᱚᱣᱟ ᱠᱚᱨᱮ ᱫᱚ ᱯᱩᱨᱟᱹ ᱥᱤᱠᱲᱤᱡ ᱢᱮᱱᱟᱜ ᱠᱚᱣᱟ᱾ ᱪᱮᱫ ᱠᱚ ᱢᱮᱱᱟ, ᱨᱟᱵᱟᱝ ᱫᱤᱱ ᱪᱷᱟᱰᱟ ᱠᱟᱛᱮ ᱫᱚᱢᱮ ᱥᱤᱠᱲᱤᱡᱚᱜᱼᱟ ᱠᱚ ᱥᱮ, ᱫᱚᱢᱮ ᱥᱚᱠᱛᱚ ᱠᱚ ᱜᱮᱨᱟ᱾ ᱟᱨ ᱵᱟᱢ ᱥᱤᱧ ᱠᱟᱜᱼᱟ ᱥᱮ ᱱᱤᱛᱚᱜ ᱫᱚ ᱥᱮ ᱥᱚᱠᱛᱚ ᱠᱚ ᱜᱮᱜᱮᱨᱟ ᱱᱚᱣᱟ ᱴᱷᱮᱱ᱾ ᱟᱨ ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ ᱱᱟᱦᱟᱜ, ᱪᱮᱫ ᱞᱮᱠᱟ᱾ ᱟᱨ ᱯᱷᱤᱞᱦᱟᱞ ᱢᱟ ᱚᱲᱟᱜ ᱠᱚᱨᱮ ᱜᱮ ᱢᱮᱱᱟᱜ ᱦᱩᱭᱩᱜᱼᱟ, ᱛᱚ ᱱᱮᱜᱼᱮ ᱱᱤᱝᱠᱟᱹ ᱜᱮ ᱦᱮᱸ ᱥᱮ᱾ ᱪᱮᱫ ᱤᱧ ᱢᱮᱱ ᱞᱟᱹᱭᱟ ᱦᱮᱸ ᱥᱮ, ᱧᱮᱞ ᱫᱟᱲᱮᱭᱟᱠᱚ ᱠᱟᱱᱟ ᱯᱮ ᱱᱩᱠᱩ ᱪᱮᱫ ᱞᱮᱠᱟ ᱥᱤᱠᱲᱤᱡ ᱠᱚ ᱵᱚᱞᱚᱱ ᱠᱟᱱᱟ ᱱᱚᱰᱮ ᱠᱷᱚᱱᱟᱜ᱾ ᱟᱨ ᱫᱟᱨᱮ ᱠᱚ ᱢᱮᱱᱟᱜᱼᱟ ᱥᱮ, ᱚᱱᱟ ᱞᱟᱹᱜᱤᱫ ᱯᱩᱨᱟᱹ ᱥᱤᱠᱲᱤᱡ ᱵᱚᱞᱚᱱᱟ ᱠᱚ ᱱᱤᱛᱚᱜ ᱡᱚᱠᱷᱚᱡ ᱦᱮᱸ ᱥᱮ᱾ ᱚᱱᱟ ᱞᱟᱹᱜᱤᱫ ᱱᱤᱛᱚᱜ ᱵᱮᱲᱟ ᱫᱚ ᱥᱤᱧ ᱠᱟᱜᱼᱟ, ᱟᱨ ᱵᱟᱝᱠᱷᱟᱱ ᱧᱤᱫᱟᱹ ᱚᱱᱟ ᱠᱷᱟᱴ ᱠᱷᱟᱴ ᱠᱚ ᱜᱮᱜᱮᱨᱟ᱾ ᱟᱨ ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱠᱩᱥᱤᱜ ᱠᱷᱟᱱ ᱞᱟᱭᱤᱠ ᱯᱮ, ᱪᱮᱱᱮᱞ ᱠᱚ ᱡᱟᱦᱟᱸᱭ ᱜᱮᱯᱮ ᱱᱟᱣᱟ ᱜᱮᱭᱟ, ᱪᱮᱱᱮᱞ ᱠᱚᱫᱚ ᱥᱟᱵᱥᱠᱨᱟᱭᱤᱵ ᱯᱮ᱾